ᱡᱟᱹᱱᱤᱡ ᱤᱫᱤ ᱞᱟᱹᱜᱤᱫ ᱤᱧ ᱦᱮᱡ ᱟᱠᱟᱱᱟ ᱛᱮᱦᱮᱧ ᱫᱚ᱾ ᱫᱟᱠᱟ ᱠᱚᱠᱚ ᱞᱩ ᱟᱠᱟᱫᱤᱧᱟ ᱱᱚᱛᱮ᱾ ᱩᱱᱤ ᱢᱮᱰᱟᱢ ᱴᱟᱜ ᱥᱟᱯᱲᱟᱜ ᱢᱮ, ᱛᱤᱨᱮᱢ ᱥᱟᱯᱲᱟᱜᱼᱟ? ᱵᱟᱭ ᱪᱟᱞᱟᱜ ᱥᱟᱱᱟᱭᱮᱫ ᱢᱮᱭᱟ ᱥᱮ ᱪᱮᱫ? ᱪᱮᱫᱟᱜ ᱪᱤᱠᱮᱱ ᱯᱟᱠᱚᱲᱟ ᱵᱮᱱᱟᱣ ᱦᱩᱭᱩᱜ ᱠᱟᱱᱟ ᱚᱲᱟᱜ ᱨᱮ? ᱤᱧᱤᱧ ᱵᱮᱱᱟᱣᱮᱫ ᱛᱟᱦᱮᱸᱫ ᱪᱤᱠᱮᱱ ᱯᱟᱠᱚᱲᱟ, ᱫᱮᱞᱟ ᱛᱚᱵᱮ ᱧᱮᱞ ᱢᱮ᱾ ᱦᱟᱭ᱾ हाय गाइस, आप लोग देख सकते हैं, हम लोग इधर, हीरो इधर में चिकन पकौड़ा बना रहा है। ᱠᱩᱲᱤ ᱛᱤᱧ ᱜᱳᱣᱟ ᱠᱷᱚᱱᱮ ᱯᱷᱳᱱ ᱟᱠᱟᱫᱼᱟ, ᱩᱱᱤ ᱥᱟᱞᱟᱜ ᱠᱟᱹᱴᱤᱡ ᱵᱷᱤᱰᱤᱭᱳ ᱠᱚᱞᱤᱝ ᱦᱩᱭᱩᱜ ᱠᱟᱱᱟ᱾ ᱥᱟᱱᱟᱢ ᱠᱚ ᱡᱚᱦᱟᱨ ᱜᱮ, ᱟᱨ ᱢᱤᱫᱴᱟᱝ ᱱᱟᱭᱟ ᱵᱞᱚᱜ ᱵᱷᱤᱰᱤᱭᱳ ᱨᱮ᱾ ᱛᱮᱦᱮᱧ ᱫᱚ ᱵᱞᱚᱜ ᱥᱴᱟᱨᱴ ᱦᱩᱭᱩᱜ ᱠᱟᱱᱟ ᱱᱟᱹᱭᱦᱟᱹᱨ ᱠᱷᱚᱱ᱾ ᱱᱟᱹᱭᱦᱟᱹᱨ ᱦᱮᱡ ᱦᱩᱭ ᱠᱟᱱᱟ᱾ ᱦᱚᱞᱟ ᱫᱚ ᱦᱚᱨᱚᱵᱚᱨᱚᱧ ᱪᱟᱞᱟᱣ ᱮᱱᱟ, ᱛᱚ ᱛᱮᱦᱮᱧ ᱦᱮᱡ ᱮᱱᱟᱹᱧ, ᱤᱫᱤ ᱞᱟᱹᱜᱤᱫ ᱤᱧ ᱦᱮᱡ ᱟᱠᱟᱱᱟ ᱛᱮᱦᱮᱧ ᱫᱚ᱾ ᱫᱟᱠᱟ ᱠᱚᱠᱚ ᱞᱩ ᱟᱠᱟᱫᱤᱧᱟ ᱱᱚᱛᱮ᱾ ᱩᱱᱤ ᱢᱮᱰᱟᱢ ᱴᱟᱜ ᱥᱟᱯᱲᱟᱜ ᱢᱮ, ᱛᱤᱨᱮᱢ ᱥᱟᱯᱲᱟᱜᱼᱟ? ᱵᱟᱭ ᱪᱟᱞᱟᱜ ᱥᱟᱱᱟᱭᱮᱫ ᱢᱮᱭᱟ ᱥᱮ ᱪᱮᱫ? ᱵᱟ, ᱛᱮᱦᱮᱧ ᱵᱟᱹᱞᱤᱧ ᱪᱟᱞᱟᱜᱼᱟ᱾ ᱛᱚᱵᱮ ᱮᱱᱠᱷᱟᱱ ᱪᱮᱫ ᱞᱟᱹᱜᱤᱫ ᱵᱮᱱ ᱦᱚᱦᱚ ᱟᱹᱫᱤᱧᱟ ᱤᱧ ᱫᱚ? ᱮ ᱪᱷᱳᱴᱩ, ᱮ ᱪᱷᱳᱴᱩ, ᱟᱢ ᱚᱠᱟᱨᱮ ᱢᱮᱱᱟᱢᱟ? ᱦᱮᱸ? ᱚ, ᱟᱨ ᱥᱩᱱᱩᱡ ᱛᱟᱢ ᱫᱚᱢᱮ ᱛᱷᱤᱨᱚ ᱛᱟᱠᱚ ᱠᱟᱱ ᱫᱚ᱾ ᱮ ᱠᱩᱢᱟᱝ, ᱫᱮᱞᱟ ᱛᱚ ᱦᱤᱡᱩᱜ ᱢᱮ, ᱫᱮᱞᱟ᱾ ᱫᱮᱞᱟ ᱦᱤᱡᱩᱜ᱾ ᱫᱮᱞᱟ ᱠᱩᱢᱟᱝ᱾ ᱱᱟᱠᱤᱱ ᱠᱩᱢᱟᱝ᱾ ᱟᱪᱪᱷᱟ, ᱛᱚᱵᱮ ᱦᱟᱱᱮ ᱫᱤᱫᱤ ᱫᱚ ᱛᱟᱭᱱᱚᱢ ᱨᱮ ᱢᱮᱱᱟᱭ ᱫᱚ, ᱫᱤᱫᱤ ᱵᱟᱢ ᱟᱹᱜᱩᱭᱮ ᱠᱟᱱᱟ? ᱦᱮᱸ ᱠᱩᱢᱟᱝ, ᱟᱢᱟᱜ ᱪᱮᱫ ᱧᱩᱛᱩᱢ? ᱯᱚᱦᱟᱞ᱾ ᱯᱚᱦᱟᱞ? ᱟᱨ ᱦᱮᱸ ᱠᱩᱢᱟᱝ, ᱟᱢᱟᱜ? ᱞᱟᱹᱭ ᱢᱮ᱾ ᱞᱟᱹᱭ ᱢᱮ᱾ ᱦᱮᱸ? ᱥᱩᱯᱨᱤᱭᱟ? ᱥᱮ ᱪᱮᱫ ᱧᱩᱛᱩᱢ ᱛᱟᱭ ᱠᱩᱢᱟᱝ? ᱦᱮᱸ ᱠᱩᱢᱟᱝ, ᱪᱮᱫ ᱧᱩᱛᱩᱢ ᱛᱟᱭ ᱱᱩᱭ? ᱦᱮᱸ? ᱱᱩᱭ ᱚᱠᱚᱭ ᱠᱟᱱᱟᱭ? ᱱᱩᱭ ᱚᱠᱚᱭ ᱠᱟᱱᱟᱭ ᱱᱩᱭ? ᱟᱨ ᱪᱤᱞᱤ ᱦᱮᱭᱟᱢᱟᱢ? ᱫᱟᱫᱟ᱾ ᱟᱨ ᱱᱩᱭ ᱚᱠᱚᱭ ᱠᱟᱱᱟᱭ? ᱫᱤᱫᱤ ᱠᱟᱱᱟᱭ᱾ ᱱᱩᱠᱤᱱ ᱵᱟᱱᱟ ᱦᱚᱲ ᱥᱮᱬᱟ ᱜᱮᱭᱟ ᱠᱤᱱ ᱟᱭᱩᱥ ᱠᱷᱚᱱ᱾ ᱱᱤᱛᱚᱜ ᱫᱚᱞᱤᱧ ᱦᱮᱡ ᱮᱱᱟ ᱵᱮᱝᱠ, ᱰᱤᱭᱩᱴᱤᱧ ᱦᱮᱡ ᱮᱱᱟ᱾ ᱩᱱᱠᱤᱱ ᱫᱚ ᱟᱭᱩᱥ ᱛᱟᱹᱠᱤᱱ ᱫᱚ ᱚᱲᱟᱜ ᱤᱧ ᱤᱫᱤ ᱦᱚᱴᱚ ᱠᱟᱜ ᱠᱤᱱᱟ ᱟᱨ ᱱᱤᱛᱚᱜ ᱵᱮᱝᱠ ᱤᱧ ᱦᱮᱡ ᱮᱱᱟ᱾ ᱛᱮᱦᱮᱧ ᱫᱚ ᱠᱟᱹᱴᱤᱡ ᱯᱩᱭᱥᱟᱹ ᱦᱟᱛᱟᱣ ᱫᱤᱱ ᱠᱟᱱᱟ ᱥᱮ, ᱯᱩᱭᱥᱟᱹ ᱦᱟᱛᱟᱣ ᱦᱩᱭᱩᱜᱼᱟ, ᱛᱮᱦᱮᱧ ᱢᱮᱱ ᱟᱠᱟᱫ ᱛᱤᱧ ᱮᱢᱟᱹᱧ ᱢᱮ ᱠᱟᱹᱴᱤᱡ ᱯᱩᱭᱥᱟᱹ, ᱮᱱᱠᱷᱟᱱ ᱵᱮᱝᱠ ᱦᱮᱡ ᱟᱠᱟᱱᱟᱞᱤᱧ, ᱯᱩᱭᱥᱟᱹ ᱞᱤᱧ ᱚᱰᱚᱝᱮᱫᱼᱟ᱾ ᱚᱱᱟ ᱵᱮᱝᱠ ᱠᱟᱱᱟ, ᱵᱮᱝᱠ ᱚᱯᱷ ᱤᱱᱰᱤᱭᱟ᱾ ᱜᱟᱹᱰᱤ ᱛᱟᱹᱞᱤᱧ ᱢᱮᱱᱟᱜᱼᱟ ᱚᱱᱟ ᱢᱟᱲᱟᱝ ᱥᱮᱱ ᱨᱮ᱾ ᱪᱚᱞᱚ ᱛᱚᱵᱮ ᱱᱤᱛᱚᱜ ᱵᱮᱝᱠ ᱥᱮᱱ ᱵᱚ ᱵᱚᱞᱚᱜᱼᱟ ᱠᱟᱹᱴᱤᱡ᱾ ᱩᱱᱤ ᱠᱟᱹᱴᱤᱡ ᱛᱤᱸᱜᱩ ᱵᱟᱭ ᱫᱟᱲᱮᱭᱟᱜᱼᱟ ᱥᱮ, ᱮᱱᱠᱷᱟᱱ ᱤᱧ ᱜᱮ ᱞᱟᱭᱤᱱ ᱨᱤᱧ ᱛᱤᱸᱜᱩᱱᱟ, ᱯᱷᱤᱨ ᱞᱟᱭᱤᱱ ᱥᱮᱴᱮᱨᱚᱜᱼᱟ, ᱩᱱᱨᱮ ᱩᱱᱤ ᱪᱟᱞᱟᱜᱼᱟᱭ ᱟᱨ ᱯᱩᱭᱥᱟᱹ ᱚᱰᱚᱝᱟᱭ᱾ ᱴᱷᱤᱠ ᱜᱮᱭᱟ, ᱪᱚᱞᱚ ᱛᱚᱵᱮ ᱵᱮᱝᱠ ᱥᱮᱱ ᱵᱚ ᱵᱚᱞᱚᱜᱼᱟ᱾ ᱱᱤᱛᱚᱜ ᱚᱲᱟᱜ ᱤᱧ ᱥᱮᱴᱮᱨ ᱮᱱᱟ, ᱤᱧ ᱰᱤᱭᱩᱴᱤ ᱠᱷᱚᱱ ᱦᱮᱡ ᱮᱱᱟᱹᱧ ᱟᱨ ᱱᱩᱠᱤᱱ ᱦᱚᱸᱠᱤᱱ ᱦᱮᱡ ᱟᱠᱟᱱᱟ ᱛᱮᱦᱮᱧ ᱫᱚ᱾ ᱢᱮᱰᱟᱢ, ᱪᱷᱳᱴᱩ, ᱦᱟᱭ ᱠᱟᱨᱚ ᱪᱷᱳᱴᱩ᱾ ᱟᱢ? ᱪᱚᱞᱚ ᱛᱚᱵᱮ, ᱱᱤᱛᱚᱜ ᱛᱮᱦᱮᱧ ᱤᱧ ᱩᱛᱩᱭᱟ, ᱤᱧ ᱯᱟᱹᱨᱤ ᱡᱤᱞ ᱵᱚ ᱩᱛᱩᱭᱟ᱾ ᱛᱮᱦᱮᱧ ᱤᱧ ᱡᱤᱞᱤᱧ ᱩᱛᱩᱭᱟ᱾ ᱪᱮᱫ ᱞᱮᱠᱟ ᱵᱚ ᱩᱛᱩᱭᱟ, ᱪᱚᱞᱚ ᱧᱮᱞᱟᱵᱚᱱ᱾ ᱱᱤᱛᱚᱜ ᱪᱤᱠᱮᱱ ᱯᱚᱠᱚᱲᱟ ᱵᱮᱱᱟᱣ ᱦᱩᱭᱩᱜ ᱠᱟᱱᱟ ᱚᱲᱟᱜ ᱨᱮ᱾ ᱤᱧᱤᱧ ᱵᱮᱱᱟᱣᱮᱫ ᱛᱮᱦᱮᱧ ᱪᱤᱠᱮᱱ ᱯᱚᱠᱚᱲᱟ᱾ ᱫᱮᱞᱟ ᱛᱚᱵᱮ ᱧᱮᱞᱟᱵᱚᱱ᱾ ᱵᱟᱭ᱾ ᱪᱮᱫ ᱞᱮᱠᱟ ᱵᱮᱱᱟᱣ ᱫᱟᱲᱮᱭᱟᱜ ᱠᱟᱹᱱᱟᱹᱧ ᱥᱮ ᱵᱟᱝ ᱦᱟᱸᱜ? ᱵᱮᱱᱟᱣ ᱫᱚᱞᱤᱧ ᱵᱮᱱᱟᱣ ᱠᱮᱫ ᱜᱮᱭᱟ ᱠᱟᱹᱴᱤᱡ ᱜᱟᱱ᱾ हाय गाइस, आप लोग देख सकते हैं, हम लोग इधर, हीरो ठू इधर में चिकन पकौड़ा बना रहा है। ᱮ ᱴᱷᱩ, ᱪᱮᱫ ᱞᱮᱠᱟ ᱵᱩᱡᱷᱟᱹᱜ ᱠᱟᱱᱟ ᱪᱤᱠᱮᱱ ᱯᱚᱠᱚᱲᱟ? ᱥᱤᱵᱤᱞ ᱠᱟᱱᱟ? ᱟᱢ ᱫᱮ, ᱦᱮᱸ, ᱥᱤᱵᱤᱞ ᱠᱟᱱᱟ, ᱡᱚᱢ ᱠᱮᱜᱼᱟᱢ? ᱦᱮᱸ᱾ ᱪᱮᱫ ᱞᱮᱠᱟ ᱵᱩᱡᱷᱟᱹᱜ ᱠᱟᱱᱟ? ᱫᱚᱢᱮ ᱥᱤᱵᱤᱞ ᱠᱟᱱᱟ᱾ ᱫᱚᱢᱮ ᱥᱤᱵᱤᱞ? ᱟᱨᱚ ᱵᱮᱱᱟᱜ ᱠᱟᱱᱟ, ᱚᱱᱟ ᱵᱮᱱᱟᱣ ᱞᱮᱱᱟ, ᱚᱱᱟ ᱠᱚᱫᱚᱞᱮ ᱡᱚᱢ ᱪᱟᱵᱟ ᱠᱮᱜᱼᱟ᱾ ᱟᱨᱚ ᱵᱮᱱᱟᱜ ᱠᱟᱱᱟ, ᱟᱨ ᱚᱱᱛᱮ ᱠᱟᱹᱴᱤᱡ ᱜᱟᱱ ᱢᱮᱱᱟᱜᱼᱟ᱾ ᱩᱥᱠᱮ ᱵᱟᱫ ᱚᱱᱟ ᱵᱮᱱᱟᱣ ᱥᱟᱹᱛ ᱯᱚᱨᱮ ᱚᱱᱛᱮ ᱨᱮ ᱚᱛ ᱨᱮ ᱡᱤᱞ ᱞᱮ ᱫᱚᱦᱚ ᱠᱟᱜᱼᱟ, ᱡᱤᱞ ᱞᱮ ᱩᱛᱩᱭᱟ᱾ ᱩᱱᱠᱤᱱ ᱫᱚᱢᱮ ᱡᱚᱢ ᱥᱟᱱᱟ ᱟᱠᱟᱫ ᱠᱤᱱᱟ, ᱡᱚᱢᱟᱜ ᱪᱤᱠᱮᱱ ᱯᱚᱠᱚᱲᱟ ᱞᱮ ᱵᱮᱱᱟᱣᱮᱫᱼᱟ, ᱮᱱᱠᱷᱟᱱ ᱢᱚᱪᱟ ᱠᱷᱚᱱ ᱩᱞᱤ ᱫᱟᱜ ᱜᱮ ᱯᱩᱨᱟᱹ ᱡᱚᱨᱚᱜ ᱠᱟᱱ ᱛᱟᱹᱠᱤᱱᱟ᱾ ᱮᱠᱫᱚᱢ ᱢᱮᱞᱮ ᱢᱮᱞᱮᱜ ᱠᱟᱱᱟ ᱠᱤᱱ ᱡᱚᱢ ᱞᱟᱹᱜᱤᱫ᱾ ᱢᱤᱫ ᱦᱚᱲ ᱫᱚ ᱪᱮᱛᱟᱱ ᱥᱮᱫ ᱜᱮ ᱠᱚᱭᱚᱜ ᱮ, ᱧᱮᱞᱮ ᱯᱮ᱾ ᱦᱩᱭᱱᱟ, ᱱᱤᱛᱚᱜ ᱟᱨ ᱪᱮᱫ ᱮᱢ ᱪᱟᱹᱞᱩ ᱠᱟᱜᱼᱟ? ᱟᱡ ᱜᱮ ᱵᱮᱱᱟᱭᱟᱭ, ᱟᱡ ᱜᱮ ᱡᱚᱢᱟᱭ, ᱚᱱᱠᱟ ᱫᱚ ᱵᱟᱠᱚ ᱡᱚᱢᱟ᱾ ᱫᱚᱢᱮ ᱦᱮᱣᱮᱨ ᱠᱟᱱᱟ᱾ ᱟᱨ ᱱᱩᱠᱤᱱ ᱵᱮᱴᱟ ᱞᱚᱞᱚᱭᱮᱫ ᱵᱤᱱᱟ ᱥᱮ ᱵᱟᱝ? ᱦᱮᱸ, ᱤᱧ ᱜᱮ ᱵᱟᱝ ᱞᱚᱞᱚ᱾ ᱟᱢ ᱜᱮ ᱵᱟᱝ ᱞᱚᱞᱚ? ᱞᱚᱞᱚ᱾ ᱪᱷᱩᱴᱩ, ᱟᱢ ᱜᱮ? ᱦᱮᱸ, ᱤᱧ ᱜᱮ ᱞᱚᱞᱚ᱾ ᱞᱚᱞᱚ? ᱦᱮᱸ᱾ ᱠᱟᱹᱴᱤᱡ ᱜᱟᱱ ᱜᱮᱞᱮ ᱵᱮᱱᱟᱣ ᱠᱟᱜᱼᱟ, ᱪᱟᱵᱟᱭᱮᱱ ᱛᱟᱞᱮᱭᱟ᱾ ᱩᱱᱟᱹᱜ ᱵᱟᱭ ᱞᱚᱞᱚ, ᱡᱚᱢ ᱢᱮ ᱮᱱᱛᱮ᱾ ᱱᱤᱛᱚᱜ ᱥᱩᱱᱩᱢ ᱞᱚᱞᱚᱭᱮᱱᱟ ᱟᱨ ᱡᱤᱞ ᱩᱛᱩ ᱤᱥᱤᱱ ᱴᱟᱭᱤᱢ ᱨᱮᱜᱮ ᱞᱟᱭᱤᱱ ᱪᱟᱞᱟᱣᱮᱱᱟ᱾ ᱞᱟᱭᱤᱱ ᱪᱟᱞᱟᱣᱮᱱᱟ᱾ ᱱᱤᱛᱚᱜ ᱥᱩᱱᱩᱢ ᱞᱚᱞᱚᱭᱮᱱᱟ, ᱜᱚᱨᱚᱢ ᱢᱚᱥᱞᱟ ᱠᱚ ᱮᱢᱟᱜ ᱠᱟᱱᱟ ᱱᱤᱛᱚᱜ᱾ ᱛᱮᱦᱮᱧ ᱫᱚ ᱵᱟᱝ ᱨᱚᱸᱜᱚ ᱦᱚᱪᱚᱭᱮᱫᱼᱟ᱾ ᱞᱟᱭᱤᱱ ᱦᱚᱸ ᱦᱮᱡ ᱮᱱᱟ ᱛᱟᱞᱮ᱾ ᱞᱟᱭᱤᱱ ᱦᱮᱡ ᱮᱱ ᱛᱟᱞᱮᱭᱟ᱾ ᱱᱚᱣᱟ ᱨᱮᱜᱮ ᱩᱛᱩ ᱨᱮᱱᱟᱜ ᱛᱟᱦᱮᱸ ᱞᱮᱱᱟ, ᱛᱚ ᱪᱤᱠᱟᱹᱭᱟᱢ, ᱞᱟᱭᱤᱱ ᱫᱟᱹᱲ ᱞᱮᱜᱼᱟᱭ, ᱛᱚ ᱱᱚᱣᱟ ᱨᱮᱜᱮ ᱱᱤᱛᱚᱜ ᱩᱛᱩ ᱦᱩᱭᱩᱜᱼᱟ, ᱜᱮᱥ ᱨᱮᱜᱮ᱾ ᱪᱚᱞᱚ ᱛᱚᱵᱮ, ᱟᱨ ᱯᱮᱸᱭᱟᱡᱽ ᱠᱚ ᱮᱢᱟᱜ ᱦᱩᱭᱩᱜᱼᱟ᱾ ᱛᱮᱦᱮᱧ ᱫᱚ ᱵᱟᱝ ᱨᱚᱸᱜᱚ ᱦᱚᱪᱚᱭ ᱦᱩᱭᱩᱜᱼᱟ᱾ ᱠᱟᱹᱴᱤᱡ ᱫᱷᱮᱭᱟᱱ ᱠᱟᱛᱮ ᱩᱛᱩ ᱦᱩᱭᱩᱜᱼᱟ᱾ ᱪᱚᱞᱚ ᱛᱚ ᱯᱮᱸᱭᱟᱡᱽ ᱵᱷᱟᱹᱡᱤᱭᱟᱵᱚᱱ ᱟᱨ ᱩᱥᱠᱮ ᱵᱟᱫ ᱡᱤᱞ ᱮᱢᱟᱜ ᱦᱩᱭᱩᱜᱼᱟ᱾ ᱯᱮᱸᱭᱟᱡᱽ ᱫᱚ ᱠᱟᱹᱴᱤᱡ ᱠᱟᱹᱴᱤᱡ ᱟᱨᱟᱜ ᱮᱱᱟ, ᱱᱤᱛᱚᱜ ᱠᱟᱹᱴᱤᱡ ᱡᱤᱞ ᱮᱢᱟᱜ ᱦᱩᱭᱩᱜᱼᱟ᱾ ᱢᱟ ᱠᱟᱹᱴᱤᱡ, ᱢᱟ ᱠᱟᱹᱴᱤᱡ ᱚᱱᱟ ᱥᱟᱵ ᱠᱟᱛᱮ ᱮᱢ ᱠᱟᱜ ᱢᱮ ᱡᱤᱞ ᱴᱟᱜ᱾ ᱢᱟ ᱭᱟ ᱪᱟᱬᱮ ᱮᱢᱟᱜ ᱢᱮ᱾ ᱨᱚᱸᱜᱚ ᱦᱚᱪᱚᱭᱟᱢ ᱵᱟᱠᱷᱟᱱ ᱯᱮᱸᱭᱟᱡᱽ᱾ ᱟᱨ ᱱᱤᱛᱚᱜ ᱡᱤᱞ ᱮᱢ ᱦᱩᱭᱩᱜ ᱠᱟᱱᱟ᱾ ᱱᱚᱣᱟ ᱠᱟᱹᱴᱤᱡ ᱜᱷᱟᱹᱲᱤᱡ ᱵᱷᱟᱹᱡᱤ ᱦᱩᱭᱩᱜᱼᱟ ᱱᱟᱦᱟᱜ᱾ ᱩᱥᱠᱮ ᱵᱟᱫ ᱟᱫᱟ ᱨᱟᱹᱥᱩᱱ ᱠᱟᱹᱴᱤᱡ ᱜᱟᱱ ᱮᱢᱟᱜ ᱦᱩᱭᱩᱜᱼᱟ ᱯᱚᱨᱮ᱾ ᱢᱟᱲᱟᱝ ᱨᱮ ᱟᱫᱟ ᱨᱟᱹᱥᱩᱱ ᱮᱢ ᱞᱮᱠᱷᱟᱱ ᱥᱩᱱᱩᱢ ᱠᱚ ᱴᱟᱱᱟ ᱪᱟᱵᱟᱭᱮᱫᱼᱟ ᱡᱮᱛᱮ, ᱛᱚ ᱚᱱᱟᱛᱮ ᱠᱟᱹᱴᱤᱡ ᱯᱚᱨᱮ ᱮᱢᱟᱜ ᱦᱩᱭᱩᱜᱼᱟ᱾ ᱟᱨ ᱟᱫᱷᱟ ᱠᱤᱞᱳ ᱡᱤᱞᱤᱧ ᱟᱹᱜᱩ ᱞᱮᱫ ᱛᱟᱦᱮᱸᱫ᱾ ᱟᱫᱷᱟ ᱠᱤᱞᱳ ᱫᱚ ᱪᱤᱠᱮᱱ ᱯᱚᱠᱚᱲᱟ ᱵᱮᱱᱟᱣᱮᱱᱟ, 250 ᱪᱤᱠᱮᱱ ᱯᱚᱠᱚᱲᱟ ᱵᱮᱱᱟᱣᱮᱱᱟ ᱟᱨ 250 ᱫᱚ ᱱᱤᱛᱚᱜ ᱩᱛᱩᱜ ᱠᱟᱱᱟ᱾ ᱪᱚᱞᱚ ᱛᱚᱵᱮ ᱵᱷᱟᱹᱡᱤᱭᱟᱵᱚᱱ ᱦᱟᱸᱜ ᱠᱟᱹᱴᱤᱡ ᱜᱷᱟᱹᱲᱤᱡ᱾ ᱵᱩᱞᱩᱝ ᱠᱟᱹᱴᱤᱡ ᱮᱢᱟᱜ ᱦᱩᱭᱩᱜᱼᱟ᱾ ᱵᱩᱞᱩᱝ ᱮᱢ ᱫᱚ ᱦᱤᱲᱤᱧᱚᱜ ᱠᱟᱱ ᱛᱟᱦᱮᱸᱫ᱾ ᱵᱩᱞᱩᱝ ᱮᱢ ᱦᱩᱭᱱᱟ᱾ ᱤᱱᱟᱹ ᱫᱚ ᱠᱟᱹᱴᱤᱡ ᱫᱟᱜ ᱠᱚ ᱚᱰᱚᱝᱚᱜᱼᱟ ᱡᱤᱞ ᱠᱷᱚᱱ, ᱥᱤᱬᱤᱡ ᱛᱮ ᱪᱟᱵᱟᱜᱼᱟ, ᱠᱟᱹᱴᱤᱡ ᱜᱷᱟᱹᱲᱤᱡ ᱵᱷᱟᱹᱡᱤ ᱦᱩᱭᱩᱜᱼᱟ᱾ ᱡᱤᱞ ᱠᱷᱚᱱ ᱚᱰᱚᱝᱚᱜ ᱠᱟᱱᱟ ᱫᱟᱜ ᱠᱚ, ᱛᱚ ᱱᱤᱛᱚᱜ ᱟᱫᱟ ᱨᱟᱹᱥᱩᱱ ᱮᱢᱟᱜ ᱦᱩᱭᱩᱜᱼᱟ, ᱮᱱᱠᱷᱟᱱ ᱚᱱᱟ ᱵᱚᱞᱚᱜᱼᱟ ᱠᱟᱹᱴᱤᱡ ᱟᱫᱟ ᱨᱟᱹᱥᱩᱱ ᱨᱮᱱᱟᱜ ᱴᱮᱥᱴ ᱴᱟᱜ ᱡᱤᱞ ᱵᱷᱤᱛᱤᱨ᱾ ᱢᱟ, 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 ᱢᱟ᱾ ᱦᱩᱭ ᱠᱟᱱᱟ᱾ ᱜᱚᱴᱟ, ᱜᱚᱴᱟ ᱜᱮ ᱛᱚ? ᱜᱚᱴᱟ, ᱜᱚᱴᱟ ᱜᱮ᱾ ᱦᱳᱭ᱾ ᱛᱤᱱᱟᱹᱜ ᱜᱚᱴᱟ ᱜᱚᱴᱟ ᱜᱮᱭᱟ? ᱛᱷᱟᱜᱟᱞ ᱛᱷᱩᱜᱩᱞ ᱜᱮᱭᱟ, ᱴᱷᱤᱠ ᱜᱮᱭᱟ᱾ ᱜᱮᱡᱮᱨᱟᱢ ᱥᱮ ᱪᱮᱫ? ᱚᱱᱠᱟ ᱨᱮᱜᱮ ᱠᱟᱹᱴᱤᱡ ᱵᱮᱥ ᱥᱤᱵᱤᱞᱟ, ᱰᱷᱮᱨ ᱤᱭᱟᱹ ᱞᱮᱠᱷᱟᱱ ᱦᱚᱸ ᱵᱟᱝ᱾ ᱦᱩᱭᱱᱟ? ᱦᱮᱸ ᱭᱟ, ᱦᱩᱭᱱᱟ᱾ ᱚᱱᱟ ᱠᱟᱹᱴᱤᱡ ᱫᱟᱜ ᱮᱢᱟ, ᱚᱱᱟ ᱯᱚᱨᱮ ᱮᱢᱟ᱾ ᱟᱸᱪ ᱴᱟᱜ ᱠᱟᱹᱴᱤᱡ ᱠᱚᱢ ᱟᱠᱟᱱᱟ, ᱜᱮᱥ ᱨᱮᱱᱟᱜ ᱟᱸᱪ ᱴᱟᱜ ᱠᱟᱹᱴᱤᱡ ᱜᱟᱱ ᱵᱟᱲᱦᱟᱣ ᱦᱩᱭᱩᱜᱼᱟ᱾ ᱨᱟᱜᱮ ᱡᱩᱞᱩᱜ ᱢᱟ ᱡᱮᱢᱚᱱ᱾ ᱵᱤᱞᱟᱹᱛᱤ ᱦᱚᱸ ᱠᱟᱹᱴᱤᱡ ᱮᱢᱟᱜ ᱦᱩᱭᱩᱜᱼᱟ, ᱵᱷᱟᱹᱡᱤ ᱢᱮᱥᱟᱜᱼᱟ᱾ ᱱᱚᱣᱟ ᱠᱚ ᱡᱚᱛᱚ ᱵᱷᱟᱹᱡᱤ ᱢᱮᱥᱟᱭ ᱦᱩᱭᱩᱜᱼᱟ, ᱵᱤᱞᱟᱹᱛᱤ᱾ ᱱᱤᱛᱚᱜ ᱠᱟᱹᱴᱤᱡ ᱟᱫᱨᱚᱠ ᱨᱚᱥᱩᱱ ᱨᱮᱱᱟᱜ ᱯᱮᱥᱴ ᱮᱢᱟᱜ ᱦᱩᱭᱩᱜ ᱠᱟᱱᱟ᱾ ᱯᱮᱥᱴ ᱮᱢᱟᱜ ᱦᱩᱭᱩᱜᱼᱟ ᱟᱨ ᱠᱟᱹᱴᱤᱡ ᱜᱟᱱ ᱵᱷᱟᱹᱡᱤ ᱦᱩᱭᱩᱜᱼᱟ᱾ ᱰᱷᱮᱨ ᱜᱷᱟᱹᱲᱤᱡ ᱵᱷᱟᱹᱡᱤ ᱦᱩᱭᱱᱟ᱾ ᱵᱷᱟᱹᱡᱤ ᱯᱚᱨᱮ ᱱᱚᱜᱼᱚ ᱱᱚᱝᱠᱟ ᱧᱮᱞᱚᱜ ᱠᱟᱱᱟ᱾ ᱱᱚᱣᱟ ᱫᱚ ᱯᱳᱞᱴᱤ ᱡᱤᱞ ᱠᱟᱱᱟ᱾ ᱱᱤᱛᱚᱜ ᱢᱚᱥᱞᱟ ᱠᱚ ᱮᱢᱟᱜ ᱦᱩᱭᱩᱜᱼᱟ, ᱚᱱᱛᱮ ᱨᱮ ᱢᱚᱥᱞᱟ ᱠᱚ ᱨᱮᱰᱤ ᱢᱮᱱᱟᱜᱼᱟ᱾ ᱢᱚᱥᱞᱟ ᱠᱚ ᱱᱤᱛᱚᱜ ᱞᱤᱧ ᱮᱢᱟᱜ ᱠᱟᱱᱟ᱾ ᱢᱚᱥᱞᱟ ᱠᱚ ᱱᱚᱣᱟ ᱨᱮ ᱡᱮᱛᱮ ᱮᱢ ᱢᱮᱱᱟᱜᱼᱟ᱾ ᱮᱢ ᱦᱩᱭᱱᱟ᱾ ᱵᱷᱟᱹᱡᱤ ᱦᱩᱭᱱᱟ, ᱡᱮᱛᱮ ᱢᱚᱥᱞᱟ ᱯᱚᱥᱞᱟ ᱠᱚ ᱡᱮᱛᱮ ᱮᱢ ᱦᱩᱭᱱᱟ᱾ ᱟᱨ ᱱᱚᱛᱮ ᱤᱨᱤᱞ ᱠᱩᱲᱤ ᱛᱤᱧ ᱜᱳᱣᱟ ᱠᱷᱚᱱᱮ ᱯᱷᱳᱱ ᱟᱠᱟᱫᱼᱟ, ᱩᱱᱤ ᱥᱟᱞᱟᱜ ᱠᱟᱹᱴᱤᱡ ᱵᱷᱤᱰᱤᱭᱳ ᱠᱚᱞᱤᱝ ᱦᱩᱭᱩᱜ ᱠᱟᱱᱟ᱾ ᱟᱨ ᱱᱤᱛᱚᱜ ᱠᱟᱹᱴᱤᱡ ᱫᱟᱜ ᱠᱚ ᱮᱢᱟᱜ ᱦᱩᱭᱩᱜᱼᱟ, ᱟᱨ ᱥᱩᱠᱟ ᱦᱮᱰᱮᱡ ᱦᱚᱪᱚᱣᱟᱜ ᱦᱩᱭᱩᱜᱼᱟ ᱟᱨ ᱤᱥᱤᱱ ᱜᱚᱫᱚᱜᱼᱟ᱾ ᱩᱛᱩ ᱫᱚ ᱨᱮᱰᱤᱭᱮᱱᱟ, ᱥᱤᱵᱤᱞ ᱜᱮ ᱧᱮᱞᱚᱜ ᱠᱟᱱᱟ᱾ ᱠᱟᱹᱴᱤᱡ ᱨᱟᱥᱮ ᱜᱮ ᱫᱚᱦᱚ ᱦᱩᱭᱱᱟ, ᱩᱱᱟᱹᱜ ᱫᱚ ᱵᱟᱝ ᱨᱚᱦᱚᱲ ᱨᱚᱦᱚᱲ ᱫᱚ ᱩᱱᱟᱹᱜ ᱵᱟᱝ ᱩᱛᱩ ᱦᱩᱭᱱᱟ᱾ ᱵᱮᱥ ᱜᱮᱭᱟ, ᱥᱤᱵᱤᱞ ᱜᱮ ᱧᱮᱞᱚᱜ ᱠᱟᱱᱟ᱾ ᱪᱚᱞᱚ ᱛᱚᱵᱮ ᱱᱤᱛᱚᱜ ᱡᱚᱢᱟᱵᱚᱱ᱾ ᱟᱞᱮ ᱠᱤᱪᱮᱱ ᱴᱟ ᱱᱚᱝᱠᱟ ᱢᱮᱱᱟᱜᱼᱟ, ᱟᱹᱣᱨᱤ ᱞᱮ ᱵᱮᱱᱟᱣᱟ ᱱᱟᱦᱟᱜ ᱱᱚᱣᱟ ᱠᱤᱪᱮᱱ ᱫᱚ᱾ ᱱᱤᱝᱠᱟᱹ ᱜᱮ ᱮᱢᱟᱨᱡᱮᱱᱥᱤ ᱨᱮ ᱠᱤᱪᱮᱱ ᱦᱩᱭ ᱠᱟᱱᱟ᱾ ᱱᱚᱣᱟ ᱤᱴᱟᱹ ᱠᱚ ᱢᱮᱱᱟᱜᱼᱟ ᱟᱨ ᱱᱚᱛᱮ ᱨᱮ ᱡᱚᱢᱮᱜᱼᱟ᱾ ᱡᱚᱢ ᱪᱟᱵᱟ ᱠᱮᱜᱼᱟᱢ ᱥᱮ ᱵᱟᱝ? ᱥᱤᱵᱤᱞ ᱠᱟᱱᱟ ᱥᱮ ᱵᱟᱝ? ᱫᱚᱢᱮ ᱥᱤᱵᱤᱞ᱾ ᱩᱛᱩ ᱠᱚᱫᱚ ᱤᱥᱤᱱ ᱦᱩᱭᱱᱟ᱾ ᱱᱚᱜᱼᱚ ᱱᱚᱝᱠᱟ ᱛᱮᱦᱮᱧ ᱤᱧ ᱤᱥᱤᱱ ᱠᱮᱜᱼᱟ᱾ ᱟᱨ ᱵᱮᱥ ᱜᱤᱧ ᱤᱥᱤᱱ ᱠᱮᱜᱼᱟ᱾ ᱟᱨᱦᱚᱸᱧ ᱤᱥᱤᱱ ᱵᱟᱲᱟ ᱟᱠᱟᱫ ᱜᱮᱭᱟ, ᱯᱷᱟᱥᱴ ᱴᱟᱭᱤᱢ ᱫᱚ ᱵᱟᱝ ᱠᱟᱱᱟ᱾ ᱛᱚ ᱴᱷᱤᱠ ᱜᱮᱭᱟ, ᱱᱤᱛᱚᱜ ᱫᱚ ᱫᱟᱠᱟ ᱠᱚ ᱡᱚᱢ ᱦᱩᱭᱩᱜᱼᱟ᱾ ᱟᱨ ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱢᱟ ᱮᱱᱠᱷᱟᱱ ᱥᱟᱱᱟᱢ ᱠᱚ ᱡᱚᱦᱟᱨ ᱜᱮ᱾